ᱡᱚᱦᱟᱨ ᱜᱮ, ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚᱜᱮ ᱟᱛᱟᱝ ᱫᱟᱨᱟᱢᱮᱫ ᱯᱮᱭᱟ᱾ ᱛᱚᱵᱮ ᱤᱧ ᱫᱚ ᱢᱤᱱᱟᱹᱧᱟ ᱱᱚᱣᱟ ᱞᱚᱝᱠᱟ ᱠᱚ ᱢᱮᱛᱟᱜ ᱠᱟᱱᱟ, ᱚᱱᱛᱮ ᱱᱚᱜᱟᱸᱣ ᱰᱤᱥᱴᱨᱤᱠᱴ ᱜᱮ ᱯᱟᱲᱟᱜ ᱠᱟᱱᱟ᱾ ᱟᱫᱚ ᱦᱚᱞᱟᱧ ᱦᱮᱡ ᱠᱟᱱᱟ᱾ ᱟᱫᱚ ᱛᱮᱦᱮᱧ ᱫᱚ ᱱᱚᱜᱟᱸᱣ ᱞᱚᱝᱠᱟ ᱴᱟᱣᱩᱱ ᱥᱮᱫ ᱞᱮ ᱪᱟᱞᱟᱜ ᱠᱟᱱᱟ᱾ ᱟᱫᱚ ᱞᱮ ᱥᱮᱴᱮᱨ ᱮᱱᱟ, ᱟᱫᱚ ᱚᱱᱛᱮ ᱜᱮ ᱪᱟᱞᱟᱜ ᱦᱩᱭᱩᱜᱼᱟ᱾ ᱟᱫᱚ ᱫᱮᱞᱟ ᱪᱮᱫ ᱠᱚ ᱧᱟᱢᱚᱜᱼᱟ, ᱛᱤᱱᱟᱹᱜ ᱞᱟᱹᱴᱩ ᱠᱟᱱᱟ ᱠᱟᱹᱴᱤᱡ ᱠᱟᱱᱟ, ᱚᱱᱟᱧ ᱩᱫᱩᱜ ᱟᱵᱚᱱᱟ ᱛᱤᱱᱟᱹᱜ ᱤᱧ ᱫᱟᱲᱮᱭᱟᱜᱼᱟ᱾ ᱛᱚᱵᱮ ᱫᱮᱞᱟ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱛᱚᱵᱮ ᱟᱞᱮ ᱫᱚ ᱢᱮᱱᱟᱜ ᱞᱮᱭᱟ ᱳᱵᱷᱟᱨ ᱵᱨᱤᱡᱽ ᱨᱮ, ᱟᱨ ᱦᱟᱱᱛᱮ ᱫᱚ ᱦᱩᱭᱩᱜ ᱠᱟᱱᱟ ᱨᱮᱞ ᱥᱴᱮᱥᱚᱱ, ᱟᱨ ᱟᱞᱮ ᱫᱚ ᱦᱟᱱᱛᱮ ᱥᱤᱫᱷᱟᱹ ᱜᱮᱞᱮ ᱢᱚᱦᱰᱟᱣ ᱠᱟᱱᱟ᱾ ᱛᱚᱵᱮ ᱱᱚᱣᱟ ᱫᱚᱠᱚ ᱢᱮᱛᱟᱜ ᱠᱟᱱᱟ, ᱱᱚᱣᱟ ᱫᱚ ᱢᱮᱛᱟᱜ ᱠᱟᱱᱟ ᱵᱷᱟᱞᱩᱠᱢᱟᱨᱤ ᱥᱴᱮᱱᱰ ᱵᱚᱞᱮ᱾ ᱩᱫᱟᱞᱜᱩᱲᱤ ᱨᱮᱦᱚᱸ ᱵᱷᱟᱞᱩᱠᱢᱟᱨᱤ ᱢᱮᱱᱟᱜ ᱜᱮᱭᱟ, ᱟᱫᱚ ᱱᱚᱰᱮ ᱦᱚᱸ ᱢᱮᱱᱟᱜ ᱜᱮᱭᱟ, ᱡᱟᱭᱜᱟ ᱡᱟᱭᱜᱟ ᱛᱮ ᱛᱟᱦᱮᱱ ᱜᱮᱭᱟ᱾ ᱟᱫᱚ ᱱᱤᱛᱚᱜ ᱚᱠᱟ ᱥᱮᱫ ᱵᱟᱝ ᱞᱮ ᱪᱟᱞᱟᱜ, ᱵᱟᱝ ᱫᱚ ᱦᱟᱱᱛᱮ ᱵᱟᱡᱟᱨ ᱥᱮᱫ ᱜᱮ ᱦᱟᱸᱜ, ᱟᱫᱚ ᱫᱮᱞᱟ ᱦᱟᱱᱛᱮ ᱜᱮᱵᱚᱱ ᱥᱮᱱ ᱞᱮᱱ ᱜᱮ᱾ ᱟᱫᱚ ᱱᱚᱣᱟ ᱫᱚ ᱢᱤᱫᱴᱮᱡ ᱜᱟᱹᱞᱤ ᱠᱟᱱᱟ, ᱚᱱᱟ ᱜᱟᱹᱞᱤ ᱥᱮᱫ ᱛᱮ ᱱᱚᱝᱠᱟ ᱛᱮᱞᱮ ᱵᱚᱞᱚ ᱦᱮᱡ ᱮᱱᱟ᱾ ᱟᱫᱚ ᱱᱚᱝᱠᱟ ᱛᱮ ᱦᱚᱸ ᱚᱱᱠᱟ ᱵᱟᱡᱟᱨ ᱠᱚ ᱢᱮᱱᱟᱜ ᱵᱟᱲᱟᱣᱟ, ᱢᱟᱱᱮ ᱪᱮᱫ ᱟᱭᱢᱟ ᱠᱤᱪᱨᱤᱡ ᱫᱚᱠᱟᱱ ᱠᱚ ᱪᱮᱫ ᱠᱚᱢ ᱠᱤᱨᱤᱧᱟ᱾ ᱟᱫᱚ ᱟᱞᱮ ᱵᱟᱝ ᱪᱮᱫ ᱞᱟᱹᱜᱤᱫ ᱞᱮ ᱦᱮᱡ ᱠᱟᱱ, ᱤᱧ ᱦᱚᱸ ᱵᱟᱹᱧ ᱵᱟᱰᱟᱭᱟ᱾ ᱤᱧ ᱫᱚ ᱱᱟᱣᱟ ᱦᱚᱲ ᱛᱚ, ᱱᱟᱣᱟ ᱦᱚᱲ ᱫᱚ ᱪᱮᱫ ᱠᱷᱟᱹᱞᱤ ᱡᱟᱭᱜᱟ ᱧᱮᱞ ᱦᱮᱡ ᱞᱮᱱ ᱠᱷᱟᱡ ᱜᱮ ᱦᱩᱭᱟ ᱠᱩᱲᱤ ᱡᱟᱦᱟᱸᱭᱴᱟᱜ ᱞᱟᱜᱟᱣ ᱯᱮ ᱠᱷᱟᱡ᱾ ᱟᱫᱚ ᱦᱟᱱᱠᱩ ᱡᱤᱣᱮᱫ ᱠᱩᱲᱤ ᱦᱚᱸᱠᱚ ᱦᱤᱡᱩᱜ ᱠᱟᱱ ᱜᱮᱭᱟ ᱵᱚᱞᱮ ᱦᱟᱱᱛᱮ ᱠᱷᱚᱱ᱾ ᱱᱩᱭ ᱦᱚᱸ ᱚᱱᱛᱮ ᱨᱮ ᱵᱟᱨᱭᱟ ᱩᱛᱟᱹᱨ ᱢᱮᱱᱟᱜ ᱠᱤᱱᱟ ᱱᱚᱛᱮ ᱨᱮᱢᱟ᱾ ᱜᱚᱴᱟ ᱜᱮᱠᱚ ᱫᱚᱦᱚ ᱵᱟᱲᱟ ᱟᱠᱟᱫ ᱠᱚ ᱜᱮᱭᱟ᱾ ᱟᱫᱚ ᱧᱮᱞᱚᱜ ᱠᱟᱱᱟ ᱦᱟᱱᱛᱮ ᱞᱟᱦᱟ ᱥᱮᱫ ᱨᱮ ᱟᱨᱦᱚᱸ ᱪᱮᱫ ᱧᱟᱢᱚᱜ ᱠᱟᱱᱟ ᱦᱟᱸᱜ᱾ ᱡᱟᱜᱮ ᱮᱱ ᱨᱮᱦᱚᱸ ᱡᱤᱞᱤᱧ ᱜᱮᱭᱟ ᱱᱚᱝᱠᱟ ᱜᱟᱹᱞᱤ᱾ ᱟᱨᱦᱚᱸ ᱢᱤᱫᱴᱮᱡ ᱦᱟᱱᱛᱮ ᱨᱮ ᱢᱮᱱᱟᱜᱼᱟ᱾ ᱟᱫᱚ ᱚᱱᱟᱴᱟᱜ ᱜᱟᱹᱞᱤ ᱨᱮᱫᱚ ᱡᱟᱹᱱᱤᱡ ᱵᱟᱞᱮ ᱪᱟᱞᱟᱜ, ᱟᱫᱚ ᱞᱮ ᱧᱮᱞ ᱮᱫᱟ ᱦᱟᱱᱛᱮ ᱥᱟᱢᱟᱝ ᱥᱮᱫ ᱨᱮ᱾ ᱟᱫᱚ ᱪᱮᱫ, ᱟᱫᱚ ᱱᱚᱝᱠᱟ ᱜᱮ ᱠᱤᱪᱨᱤᱡ ᱫᱚᱠᱟᱱ ᱠᱚ ᱢᱮᱱᱟᱜᱼᱟ ᱟᱨ ᱡᱩᱛᱟ ᱫᱚᱠᱟᱱ ᱠᱚᱜᱮ ᱢᱮᱱᱟᱜᱼᱟ ᱟᱨ ᱦᱟᱱᱟ ᱱᱟᱣᱟ ᱥᱟᱯᱲᱟᱜ, ᱦᱟᱱᱮ ᱠᱩᱲᱤ ᱠᱚ ᱞᱟᱹᱜᱤᱫ ᱞᱤᱯᱤᱥᱴᱤᱠ ᱥᱮ ᱡᱚᱛᱚ ᱥᱟᱡᱟᱣ ᱥᱟᱯᱲᱟᱣ ᱫᱚᱠᱟᱱ ᱠᱚ ᱢᱮᱱᱟᱜᱼᱟ ᱵᱷᱟᱹᱭ᱾ ᱟᱹᱰᱤ ᱠᱟᱡᱟᱠ ᱠᱩᱲᱤ ᱨᱮᱱ ᱯᱩᱛᱞᱟ ᱠᱚᱜᱮᱧ ᱧᱮᱞ ᱵᱟᱲᱟᱭᱮᱫ ᱠᱚᱣᱟ ᱛᱷᱚᱨ᱾ ᱱᱚᱝᱠᱟ ᱛᱮᱦᱚᱸ ᱪᱟᱞᱟᱣᱱᱟ ᱦᱟᱱᱛᱮ ᱛᱤᱱᱟᱹᱜ ᱡᱤᱞᱤᱧ ᱪᱚᱝ᱾ ᱟᱫᱚ ᱟᱞᱮ ᱫᱚ ᱦᱟᱱᱛᱮ ᱜᱮᱞᱮ ᱪᱟᱞᱟᱣ ᱞᱮᱱ ᱜᱮ᱾ ᱟᱫᱚ ᱞᱚᱝᱠᱟ ᱨᱮᱱᱟᱜ ᱛᱷᱚᱲᱟ ᱜᱟᱱ ᱱᱚᱣᱟ ᱞᱤᱪᱤ ᱜᱮᱞᱮ ᱧᱩ ᱠᱟᱜ ᱞᱮᱜᱮ᱾ ᱟᱫᱚ ᱱᱩᱭ ᱫᱚᱭ ᱦᱩᱭᱩᱜ ᱠᱟᱱᱟ ᱤᱧ ᱨᱮᱱ ᱜᱟᱛᱮ᱾ ᱦᱟᱭ ᱵᱚᱞᱚ ᱮᱠᱵᱟᱨ᱾ ᱦᱟᱭ᱾ ᱟᱨ ᱱᱩᱭ ᱫᱚ ᱟᱡ ᱢᱟᱢᱟ ᱠᱟᱱᱟ᱾ ᱟᱨ ᱱᱩᱭ ᱫᱚ ᱟᱠᱚᱨᱮᱱ ᱜᱮ ᱟᱱᱴᱤ ᱠᱟᱱᱟᱭ ᱱᱩᱭ ᱫᱚ᱾ ᱟᱨ ᱤᱧ ᱫᱚ ᱢᱤᱱᱟᱹᱧᱟ ᱟᱯᱮ ᱨᱮᱱ ᱵᱚᱭᱦᱟ ᱱᱚᱛᱮ ᱨᱮ᱾ ᱟᱫᱚ ᱛᱷᱚᱲᱟ ᱜᱟᱱᱤᱧ ᱧᱩ ᱠᱟᱜ ᱞᱮᱜᱮ ᱱᱤᱛᱚᱜ ᱫᱚ᱾ ᱱᱚᱣᱟ ᱫᱚ ᱦᱟᱱᱮ ᱯᱮ ᱧᱮᱞ ᱫᱟᱲᱮᱭᱟᱜ ᱠᱟᱱᱟ, ᱱᱚᱣᱟ ᱫᱚᱠᱚ ᱢᱮᱛᱟᱜᱼᱟ ᱰᱮᱞᱤ ᱵᱟᱡᱟᱨ ᱞᱚᱝᱠᱟ ᱨᱮᱱᱟᱜ᱾ ᱦᱮᱸ, ᱠᱭᱟ ᱦᱮ? ᱮᱠᱷᱚᱱ ᱫᱚᱞᱮ ᱩᱰᱩᱠ ᱦᱮᱡ ᱮᱱᱟ ᱚᱱᱛᱮ ᱢᱮᱱ ᱰᱟᱦᱟᱨ ᱥᱮ, ᱟᱨ ᱱᱚᱛᱮ ᱨᱮ ᱢᱮᱱᱟᱜᱼᱟ ᱚᱱᱛᱮ ᱵᱷᱤᱵᱳ, ᱨᱤᱭᱮᱞᱢᱤ ᱨᱮᱱᱟᱜ, ᱟᱨ ᱱᱚᱛᱮ ᱫᱚ ᱦᱚᱸᱜᱼᱚᱭ ᱟᱹᱰᱤ ᱦᱚᱸ ᱵᱟᱝ ᱠᱟᱹᱴᱤᱡᱼᱟ ᱵᱚᱞᱮ, ᱮᱱ ᱨᱮᱦᱚᱸ ᱡᱟᱜᱮ ᱫᱚ ᱢᱚᱴᱟᱢᱩᱴᱤ ᱢᱚᱡᱽ ᱜᱮᱭᱟ᱾ ᱪᱮᱫ ᱞᱮᱠᱟ ᱟᱞᱮ ᱩᱫᱟᱞᱜᱩᱲᱤ ᱠᱚᱨᱮ ᱠᱷᱚᱱᱟᱜ ᱫᱚ ᱱᱚᱰᱮ ᱫᱚ ᱢᱚᱡᱽ ᱧᱚᱜ ᱜᱮᱭᱟ, ᱡᱟᱧ ᱧᱮᱞ ᱮᱫᱟ ᱢᱟᱱᱮ᱾ ᱟᱫᱚ ᱟᱞᱮ ᱩᱫᱟᱞᱜᱩᱲᱤ ᱨᱮᱦᱚᱸ ᱟᱹᱰᱤ ᱠᱟᱡᱟᱠ ᱠᱚ ᱰᱮᱵᱷᱞᱚᱯ ᱫᱟ ᱟᱨ ᱪᱮᱫ ᱱᱤᱛᱚᱜ ᱫᱚ᱾ ᱟᱫᱚ ᱟᱯᱮ ᱠᱚᱢᱮᱱᱴᱥ ᱠᱟᱛᱮ ᱞᱟᱹᱭ ᱛᱟᱵᱚᱱ ᱯᱮ, ᱟᱯᱮ ᱥᱮᱱᱟᱜ ᱪᱮᱫ ᱞᱮᱠᱟ ᱱᱚᱰᱮ ᱠᱷᱚᱱᱟᱜ ᱛᱤᱱᱟᱹᱜ ᱞᱟᱹᱴᱩ ᱠᱟᱹᱴᱤᱡ, ᱪᱮᱫᱟᱜ ᱪᱚᱝ ᱱᱚᱜᱼᱚᱭ ᱱᱚᱝᱠᱟ ᱠᱚ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜᱼᱟ ᱡᱮ ᱛᱤᱱᱟᱹᱜ ᱞᱟᱹᱴᱩᱣᱟ ᱥᱮ ᱠᱟᱹᱴᱤᱡᱼᱟ᱾ ᱛᱤᱱ ᱨᱮ ᱚᱲᱟᱜ ᱠᱷᱚᱱ ᱞᱮ ᱩᱰᱩᱠ ᱱᱟ, ᱤᱱ ᱨᱮᱫᱚ ᱵᱷᱤᱰᱤᱭᱳ ᱵᱮᱱᱟᱣ ᱨᱮᱱᱟᱜ ᱚᱱᱠᱟ ᱢᱚᱱ ᱫᱚ ᱵᱟᱝ ᱛᱟᱦᱮᱸ ᱠᱟᱱ ᱛᱤᱧᱟᱹ᱾ ᱟᱫᱚᱧ ᱦᱩᱫᱤᱥ ᱱᱟ, ᱟᱵᱚ ᱟᱯᱮ ᱠᱚ ᱞᱟᱹᱜᱤᱫ ᱜᱮ, ᱪᱮᱫᱟᱜ ᱪᱚᱝ ᱱᱚᱣᱟ ᱞᱚᱝᱠᱟᱧ ᱦᱮᱡ ᱠᱟᱱᱟ, ᱤᱧ ᱦᱚᱸ ᱯᱷᱟᱥᱴ ᱴᱟᱭᱤᱢ ᱤᱧ ᱧᱮᱞ ᱮᱫᱟ, ᱟᱨ ᱤᱧ ᱦᱩᱫᱤᱥ ᱱᱟ ᱪᱮᱫᱟᱜ ᱟᱵᱚᱣᱟᱜ ᱯᱷᱮᱢᱮᱞᱤ ᱵᱟᱹᱧ ᱩᱫᱩᱜ ᱟᱠᱚᱣᱟ, ᱚᱱᱟᱛᱮᱧ ᱟᱛᱨᱟ ᱰᱟᱦᱟᱨ ᱠᱷᱚᱱ ᱜᱤᱧ ᱮᱦᱚᱵ ᱱᱟ᱾ ᱟᱫᱚ ᱪᱮᱫ ᱵᱷᱤᱰᱤᱭᱳ ᱵᱮᱱᱟᱣ ᱞᱟᱹᱜᱤᱫ, ᱟᱫᱚ ᱚᱱᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱡᱟᱹᱨᱩᱲ ᱚᱱᱟ ᱱᱩᱭ ᱵᱚᱭᱦᱟ ᱞᱟᱹᱜᱤᱫ ᱠᱚᱨᱟᱣ ᱛᱟᱵᱚᱱ ᱯᱮ, ᱴᱷᱤᱠ ᱜᱮᱭᱟ ᱥᱮ? ᱟᱫᱚ ᱫᱮᱞᱟ ᱥᱮ ᱮᱱᱟᱱᱟᱜ ᱵᱷᱤᱛᱨᱤ ᱥᱮᱫ ᱵᱚᱱ ᱵᱚᱞᱚ ᱞᱮᱱ ᱜᱮ᱾ ᱦᱟᱱᱛᱮ ᱮᱱᱟᱱ ᱢᱮᱱ ᱨᱳᱰ ᱥᱮᱫ ᱪᱟᱞᱟᱣ ᱠᱟᱛᱮ ᱟᱨᱦᱚᱸ ᱞᱮ ᱦᱮᱡ ᱮᱱᱟ ᱯᱚᱭᱥᱟ ᱩᱰᱩᱠ ᱠᱟᱛᱮ᱾ ᱟᱫᱚ ᱱᱤᱛᱚᱜ ᱫᱚ ᱱᱚᱛᱮ ᱵᱷᱤᱛᱨᱤ ᱥᱮᱫ, ᱱᱚᱣᱟ ᱫᱚ ᱮᱠᱮᱵᱟᱨᱮ ᱫᱤᱥᱟᱹ ᱦᱮᱡ ᱟᱹᱧ ᱠᱟᱱᱟ ᱛᱮᱡᱽᱯᱩᱨ ᱨᱮᱱᱟᱜ ᱪᱚᱠ ᱵᱟᱡᱟᱨ, ᱢᱟᱱᱮ ᱚᱱᱠᱟ ᱜᱮ ᱛᱟᱦᱮᱸ ᱠᱟᱱᱟ᱾ ᱟᱨ ᱪᱮᱫ, ᱚᱸᱰᱮᱢ ᱵᱚᱞᱚ ᱞᱮᱱᱠᱷᱟᱱ ᱟᱨ ᱩᱛᱟᱹᱨᱚᱜᱼᱟ, ᱚᱠᱟ ᱥᱮᱫ ᱛᱮ ᱵᱟᱝ ᱩᱰᱩᱠᱚᱜ, ᱚᱠᱟ ᱥᱮᱫ ᱛᱮ ᱵᱟᱝ ᱵᱟᱝ᱾ ᱟᱫᱚ ᱱᱚᱰᱮ ᱫᱚ ᱤᱱᱟᱹᱜ ᱚᱱᱠᱟ ᱪᱟᱝᱲᱮ ᱫᱚ ᱵᱟᱹᱱᱩᱜᱼᱟ, ᱵᱷᱤᱛᱨᱤ ᱨᱮᱫᱚ ᱥᱤᱫᱷᱟᱹ ᱥᱤᱫᱷᱟᱹ ᱜᱮᱭᱟ᱾ ᱦᱟᱱᱛᱮ ᱫᱚ ᱦᱩᱭᱱᱟ ᱦᱟᱹᱠᱩ ᱨᱮᱱᱟᱜ ᱵᱟᱡᱟᱨ, ᱟᱨ ᱱᱚᱛᱮ ᱫᱚ ᱱᱚᱜᱼᱚᱭ ᱥᱚᱵᱽᱡᱤ ᱵᱟᱡᱟᱨ ᱠᱚᱜᱮ ᱢᱮᱱᱟᱜᱼᱟ᱾ ᱪᱮᱫ, ᱛᱟᱞᱟ ᱛᱟᱞᱟᱛᱮ ᱛᱤᱱᱟᱹᱜ ᱵᱟᱭᱤᱠ ᱜᱟᱹᱰᱤ ᱠᱚᱠᱚ ᱟᱹᱜᱩ ᱵᱟᱲᱟ ᱟᱠᱟᱫᱟ᱾ ᱱᱚᱜᱼᱚᱭ ᱱᱚᱣᱟ ᱵᱷᱤᱛᱨᱤ ᱥᱮᱫ ᱫᱚ ᱟᱹᱰᱤ ᱵᱟᱛᱨᱟᱣ ᱜᱮ ᱥᱟᱡᱟᱣ ᱥᱟᱯᱲᱟᱣ ᱠᱟᱛᱮ ᱟᱹᱰᱤ ᱵᱟᱛᱨᱟᱣ ᱛᱮᱜᱮ ᱠᱚ ᱟᱹᱠᱷᱨᱤᱧ ᱮᱫᱟ᱾ ᱱᱚᱛᱮ ᱫᱚ ᱟᱹᱰᱤ ᱢᱚᱡᱽ ᱜᱮ ᱧᱮᱞᱚᱜ ᱠᱟᱱᱟ᱾ ᱟᱨ ᱦᱟᱱᱮ ᱩᱛᱩ ᱛᱮᱭᱟᱜ ᱠᱚ ᱱᱚᱛᱮ, ᱟᱨ ᱟᱞᱮ ᱫᱚᱞᱮ ᱢᱚᱦᱰᱟᱣ ᱠᱟᱱᱟ ᱦᱟᱱᱛᱮ ᱞᱟᱦᱟ ᱥᱮᱫ ᱜᱮ ᱟᱨᱦᱚᱸ᱾ ᱛᱚᱵᱮ ᱞᱚᱝᱠᱟᱧ ᱦᱮᱡ ᱠᱟᱱᱟ, ᱟᱨ ᱞᱚᱝᱠᱟ ᱫᱚ ᱪᱤᱠᱟᱹᱛᱮ ᱧᱩᱛᱩᱢ ᱦᱮᱡ ᱠᱟᱱᱟ ᱚᱱᱟ ᱵᱟᱹᱧ ᱞᱟᱹᱭ ᱟᱵᱚᱱ ᱠᱷᱟᱡ ᱪᱤᱠᱟᱹᱛᱮ ᱠᱟᱹᱦᱱᱤ ᱫᱚ ᱛᱷᱚᱲᱟ ᱜᱟᱱ ᱟᱫᱟᱜ ᱛᱟᱵᱚᱱᱟ, ᱦᱮᱸ ᱥᱮ ᱵᱟᱝ? ᱚᱱᱟᱛᱮᱧ ᱩᱫᱩᱜ ᱟᱵᱚᱱᱟ ᱱᱤᱛᱚᱜ ᱜᱮ, ᱳᱣᱟᱱ, ᱴᱩ, ᱛᱷᱨᱤ᱾ ᱛᱚᱵᱮ ᱱᱚᱣᱟ ᱫᱚ ᱦᱩᱭᱩᱜ ᱠᱟᱱᱟ ᱞᱚᱝᱠᱮᱥᱣᱚᱨᱤ ᱢᱚᱱᱫᱤᱨ᱾ ᱦᱟᱱᱮ ᱠᱟᱹᱴᱤᱡ ᱜᱮ ᱧᱮᱞᱚᱜ ᱠᱟᱱ, ᱦᱟᱱᱮ ᱦᱟᱱᱟ ᱟᱨᱟᱜ, ᱚᱱᱟ ᱜᱮ ᱟᱥᱚᱞᱟᱜ ᱫᱚ ᱠᱟᱱᱟ, ᱚᱱᱟ ᱜᱮ ᱦᱩᱭᱩᱜ ᱠᱟᱱᱟ ᱞᱚᱝᱠᱮᱥᱣᱚᱨᱤ ᱢᱚᱱᱫᱤᱨ᱾ ᱟᱫᱚ ᱚᱱᱟ ᱦᱤᱥᱟᱹᱵ ᱛᱮᱜᱮ ᱱᱚᱣᱟ ᱫᱚ ᱧᱩᱛᱩᱢ ᱫᱚ ᱦᱩᱭ ᱠᱟᱱᱟ, ᱱᱚᱣᱟ ᱴᱷᱟᱹᱭ ᱨᱮᱱᱟᱜ ᱧᱩᱛᱩᱢ ᱫᱚ ᱞᱚᱝᱠᱟ᱾ ᱟᱫᱚ ᱱᱚᱰᱮ ᱜᱮ ᱛᱚᱵᱮ ᱥᱩᱨ ᱧᱚᱜ ᱠᱷᱚᱱ ᱫᱚ ᱦᱚᱸᱜᱼᱚ ᱱᱚᱝᱠᱟ ᱧᱮᱞᱚᱜ ᱠᱟᱱᱟ᱾ ᱟᱫᱚ ᱱᱚᱰᱮ ᱦᱮᱡ ᱠᱟᱛᱮ ᱦᱚᱲ ᱠᱚ ᱯᱩᱡᱟᱹᱭᱮᱫᱟ ᱟᱨ ᱠᱚ ᱪᱟᱞᱟᱜ ᱠᱟᱱᱟ ᱟᱨ ᱪᱮᱫ᱾ ᱛᱚᱵᱮ ᱟᱹᱞᱤᱧ ᱫᱚ ᱤᱧ ᱫᱚᱧ ᱦᱮᱡ ᱞᱮᱱᱟ ᱮᱢᱚᱱᱟᱜ ᱩᱫᱩᱜ ᱞᱟᱹᱜᱤᱫ᱾ ᱟᱫᱚ ᱫᱮᱞᱟ ᱱᱤᱛᱚᱜ ᱫᱚᱵᱚᱱ ᱨᱩᱣᱟᱹᱲ ᱞᱮᱱ ᱜᱮ ᱚᱱᱛᱮ ᱜᱮ᱾ ᱦᱮᱸ, ᱟᱨ ᱱᱚᱣᱟ ᱰᱟᱦᱟᱨ ᱥᱩᱨ ᱨᱮᱜᱮ ᱟᱹᱰᱤ ᱠᱟᱡᱟᱠ ᱞᱚᱞᱚ ᱞᱚᱞᱚ ᱠᱚ ᱵᱮᱱᱟᱣ ᱠᱟᱛᱮ ᱠᱚ ᱡᱚᱢ ᱮᱫᱟ᱾ ᱟᱫᱚ ᱪᱤᱠᱟᱹᱛᱮ ᱵᱟᱝ ᱤᱱᱟᱹᱜ ᱫᱷᱩᱲᱤ ᱚᱴᱟᱝᱚᱜ ᱠᱟᱱ ᱨᱮᱦᱚᱸ, ᱮᱱ ᱨᱮᱦᱚᱸ ᱱᱩᱠᱩ ᱫᱚ ᱥᱤᱵᱤᱞ ᱥᱤᱵᱤᱞ ᱜᱮᱠᱚ ᱟᱹᱭᱠᱟᱹᱣ ᱮᱫᱟ᱾ ᱟᱨ ᱪᱮᱫ ᱵᱟᱝ ᱫᱚ ᱴᱨᱮᱯ ᱴᱨᱮᱯ ᱵᱟᱠᱚ ᱟᱹᱭᱠᱟᱹᱣᱮᱫ ᱠᱟᱱ ᱡᱚᱢ ᱥᱚᱢᱚᱭ᱾ ᱚᱠᱟᱴᱟᱜ ᱠᱤᱛᱟᱹᱵ ᱫᱚᱠᱟᱱ, ᱵᱤᱱᱟᱯᱟᱱᱤ ᱵᱩᱠ ᱥᱴᱚᱞ, ᱱᱚᱣᱟ ᱫᱚ ᱦᱩᱭᱩᱜ ᱠᱟᱱᱟ ᱥᱚᱵᱥᱮ ᱢᱟᱨᱮ ᱩᱛᱟᱹᱨᱟᱜ ᱱᱚᱰᱮᱱᱟᱜ᱾ ᱛᱚᱵᱮ ᱱᱚᱣᱟ ᱞᱚᱝᱠᱟ ᱠᱷᱟᱴᱚ ᱢᱟᱪᱷᱟ ᱛᱮᱧ ᱩᱫᱩᱜ ᱟᱵᱚᱱᱟ᱾ ᱱᱚᱣᱟ ᱵᱷᱤᱰᱤᱭᱳ ᱫᱩᱞᱟᱹᱲ ᱵᱟᱲᱮ ᱮᱢᱟᱣᱟᱜ ᱛᱟᱵᱚᱱ ᱯᱮ ᱟᱨ ᱞᱟᱭᱤᱠ, ᱥᱮᱭᱟᱨ ᱟᱨ ᱥᱟᱵᱥᱠᱨᱟᱭᱤᱵ ᱡᱟᱹᱨᱩᱲ ᱛᱟᱵᱚᱱ ᱢᱟ᱾ ᱢᱟ ᱛᱚᱵᱮ ᱡᱚᱛᱚ ᱠᱚ ᱡᱚᱦᱟᱨ᱾